ᱩᱞᱮᱢ ᱪᱟᱹᱠᱛᱤᱭᱮᱫ ᱞᱮᱠᱟᱢ ᱪᱟᱹᱠᱛᱤ᱾ ᱱᱚᱜᱼᱚᱭ ᱱᱩᱭ ᱢᱤᱫᱴᱟᱝ ᱜᱚᱸᱜᱷᱟ ᱴᱷᱩᱭᱟᱹᱜ ᱨᱮᱱᱟᱜ ᱡᱤᱞ ᱱᱤᱱᱟᱹᱜ ᱫᱷᱚᱯᱚᱴ, 250 ᱜᱨᱟᱢ᱾ ᱠᱷᱟᱹᱞᱤ ᱜᱮ ᱮᱲᱮᱭᱮᱫ ᱯᱮᱭᱟᱹᱧ, 250 ᱜᱨᱟᱢ ᱫᱚ ᱵᱟᱭ ᱦᱩᱭᱩᱜᱼᱟ, 10 ᱜᱨᱟᱢ ᱜᱟᱱ ᱦᱩᱭᱩᱜᱼᱟ ᱯᱟᱞᱮᱱᱚᱜ᱾ ᱱᱚᱰᱮ ᱛᱟᱣᱟ ᱨᱮ ᱜᱚᱸᱜᱷᱟᱧ ᱪᱚᱸᱫᱟ ᱟᱠᱟᱫ ᱠᱚᱣᱟ, ᱠᱮᱴᱮᱡᱮᱫ ᱠᱚᱣᱟᱹᱧ᱾ ᱱᱤᱛᱚᱜ ᱫᱚ ᱠᱟᱹᱴᱤᱡ ᱮᱨ ᱧᱚᱜ ᱟᱠᱚ ᱠᱟᱱᱟ᱾ ᱱᱚᱜᱼᱚᱭ ᱛᱤᱧ ᱠᱩᱥᱲᱤ, ᱱᱚᱣᱟ ᱛᱤᱧ ᱜᱷᱟᱱᱴᱟᱭᱮᱫ ᱠᱚᱣᱟ, ᱧᱮᱞᱟᱵᱚᱱ᱾ ᱱᱤᱛᱚᱜ ᱫᱚ ᱩᱱᱠᱩ ᱠᱚ ᱥᱟᱹᱠᱤᱛ ᱦᱤᱡᱩᱜ ᱠᱟᱱᱟ ᱵᱟᱹᱭ ᱵᱟᱹᱭ ᱛᱮ, ᱦᱩᱭ ᱤᱫᱤᱜ ᱠᱟᱱᱟ ᱠᱚ᱾ ᱟᱫᱚ ᱱᱟᱦᱟᱜ ᱢᱚᱥᱞᱟ ᱠᱚᱥᱟ ᱠᱟᱛᱮᱫ ᱱᱟᱦᱟᱜ ᱱᱩᱠᱩᱧ ᱠᱚᱥᱟ ᱠᱚᱣᱟ᱾ ᱟᱨ ᱛᱮᱦᱮᱧ ᱫᱚ ᱫᱷᱚᱨᱟᱜ ᱠᱟᱱᱟ ᱱᱟᱦᱟᱜ, ᱟᱹᱰᱤ ᱜᱟᱱ ᱱᱟᱦᱟᱜ ᱫᱟᱠᱟᱧ ᱡᱚᱢᱟ, ᱪᱮᱫᱟᱜ ᱥᱮ ᱛᱮᱦᱮᱧ ᱫᱚ ᱟᱹᱰᱤ ᱥᱤᱵᱤᱞ ᱩᱛᱩᱭᱮᱫ ᱟᱹᱧ᱾ ᱚᱦ, ᱥᱚ ᱢᱟ ᱩᱱᱟᱹᱜ ᱱᱟᱯᱟᱭ ᱥᱚ ᱠᱟᱱ ᱫᱚ, ᱩᱞᱤ ᱫᱟᱜ ᱠᱚ ᱤᱧ ᱢᱟ ᱵᱷᱟᱨᱟᱲ ᱜᱚᱫ ᱮᱱ ᱛᱤᱧᱟ᱾ ᱡᱚᱦᱟᱨ ᱜᱮ ᱜᱟᱛᱮ ᱠᱚ, ᱥᱟᱱᱟᱢ ᱠᱚᱜᱮ ᱤᱧᱟᱹᱜ ᱤᱭᱩᱴᱩᱵᱽ ᱪᱮᱱᱮᱞ ᱛᱤᱧ ᱥᱟᱹᱜᱩᱱ ᱫᱟᱨᱟᱢᱮᱫ ᱯᱮᱭᱟ᱾ ᱤᱧᱟᱹᱜ ᱟᱸᱥ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱟᱠᱟᱫ ᱞᱮᱭᱟ᱾ ᱟᱨ ᱱᱤᱛᱚᱜ ᱫᱚ ᱤᱧ ᱫᱚ ᱨᱮᱰᱤ ᱠᱟᱹᱱᱟᱹᱧ᱾ ᱚᱠᱟᱛᱤᱧ ᱥᱮᱱᱚᱜ ᱠᱟᱱᱟ ᱢᱟᱥᱮ? ᱰᱷᱤᱯᱟᱹ ᱥᱮᱫ ᱤᱧ ᱥᱮᱱᱚᱜ ᱠᱟᱱᱟ᱾ ᱪᱮᱫ ᱠᱷᱟᱹᱛᱤᱨ ᱢᱟᱥᱮ? ᱚᱸᱰᱮ ᱫᱚ ᱤᱧ ᱠᱟᱠᱟ ᱛᱟᱠᱚᱣᱟᱜ ᱚᱲᱟᱜ ᱠᱟᱱᱟ᱾ ᱚᱱᱟ ᱵᱟᱲᱜᱮ ᱨᱮ ᱟᱠᱚ ᱠᱟᱹᱣᱨᱟᱹ ᱡᱚ ᱠᱚ ᱨᱚᱦᱚᱭ ᱟᱠᱟᱫ, ᱚᱱᱟ ᱠᱟᱹᱣᱨᱟᱹ ᱡᱚ ᱜᱮ ᱱᱟᱦᱟᱜ ᱟᱹᱜᱩ ᱦᱩᱭᱩᱜᱼᱟ᱾ ᱛᱮᱦᱮᱧ ᱟᱫᱚ ᱡᱚᱢ ᱥᱟᱱᱟ ᱟᱠᱟᱫ ᱞᱮᱭᱟ ᱠᱟᱹᱣᱨᱟᱹ ᱡᱚ᱾ ᱟᱨ ᱥᱮᱛᱟᱜ ᱵᱮᱲᱟ ᱢᱟ ᱜᱚᱸᱜᱷᱟ ᱞᱮ ᱠᱚᱨᱦᱟ ᱞᱟᱜ ᱠᱚ ᱛᱟᱦᱮᱸᱫ ᱥᱮ, ᱚᱱᱟ ᱠᱚᱨᱦᱟ ᱜᱮ ᱠᱤᱪᱷᱤ ᱥᱟᱨᱮᱡ ᱟᱠᱟᱱᱟ᱾ ᱟᱫᱚ ᱚᱱᱟ ᱜᱚᱸᱜᱷᱟ ᱠᱚᱨᱦᱟ ᱟᱨ ᱚᱱᱟ ᱠᱟᱹᱣᱨᱟᱹ ᱡᱚ ᱱᱤᱛᱚᱜ ᱫᱚ ᱩᱛᱩ ᱠᱟᱛᱮᱫ ᱞᱮ ᱡᱚᱢᱟ᱾ ᱛᱚᱵᱮ ᱪᱚᱞᱚ ᱵᱚᱱ ᱱᱤᱛᱚᱜ ᱫᱚ ᱥᱮᱱᱚᱜ ᱟᱵᱚᱱ᱾ ᱟᱨ ᱚᱱᱟ ᱦᱚᱸ ᱥᱮᱱᱚᱜ ᱥᱚᱢᱚᱭ ᱡᱟᱦᱟᱸ ᱜᱮ ᱦᱚᱨ ᱨᱮ ᱱᱟᱦᱟᱜ ᱵᱚᱱ ᱧᱟᱢᱟ, ᱚᱱᱟ ᱠᱚᱜᱮ ᱱᱟᱦᱟᱜ ᱤᱧ ᱩᱫᱩᱜ ᱤᱫᱤᱭᱟᱯᱮᱭᱟ᱾ ᱦᱳᱭ ᱪᱮ, ᱧᱮᱞᱟᱵᱚᱱ ᱱᱟᱦᱟᱜ ᱪᱮᱫ ᱠᱚ ᱨᱟᱥᱛᱟ ᱜᱷᱟᱴᱚ ᱠᱚᱨᱮ ᱱᱟᱦᱟᱜ ᱢᱮᱱᱟᱜ ᱟᱹᱱᱤᱡ ᱟᱨ ᱚᱠᱚᱭ ᱠᱚ ᱥᱟᱞᱟᱜ ᱤᱧ ᱨᱚᱯᱚᱲ ᱠᱟᱱᱟ, ᱚᱱᱟ ᱠᱚ ᱱᱟᱦᱟᱜ ᱵᱚᱱ ᱧᱮᱞ ᱥᱟᱸᱜᱮᱭᱟ᱾ ᱛᱚᱵᱮ ᱪᱚᱞᱚ ᱵᱚᱱ ᱰᱷᱤᱯᱟᱹ ᱥᱟᱭᱤᱰ ᱛᱮ, ᱰᱷᱤᱯᱟᱹ ᱥᱟᱭᱤᱰ ᱛᱮ᱾ ᱦᱟᱭ ᱜᱟᱛᱮ ᱠᱚ, ᱥᱟᱱᱟᱢ ᱠᱚᱜᱮ ᱟᱨ ᱫᱚᱦᱲᱟ ᱥᱟᱹᱜᱩᱱ ᱫᱟᱨᱟᱢᱮᱫ ᱯᱮᱭᱟ ᱤᱧᱟᱹᱜ ᱵᱞᱚᱜ ᱵᱷᱤᱰᱤᱭᱳ ᱨᱮ᱾ ᱟᱨ ᱱᱚᱜᱼᱚᱭ ᱧᱮᱞ ᱯᱮ, ᱦᱮᱡ ᱥᱮᱴᱮᱨ ᱟᱠᱟᱱᱟᱹᱧ ᱤᱧ ᱠᱟᱠᱟ ᱛᱟᱠᱚᱣᱟᱜ ᱵᱟᱲᱜᱮ᱾ ᱱᱚᱜᱼᱚᱭ ᱱᱚᱰᱮ ᱠᱟᱹᱣᱨᱟᱹ ᱚᱱᱮ ᱨᱚᱦᱚᱭ ᱟᱠᱟᱫ ᱟᱠᱚ, ᱟᱫᱚ ᱚᱱᱟ ᱤᱫᱤ ᱜᱮ ᱱᱟᱦᱟᱜ ᱤᱧ ᱦᱮᱡ ᱟᱠᱟᱱᱟ᱾ ᱛᱚ ᱡᱚ ᱥᱚᱦᱚ ᱫᱚ ᱱᱟᱦᱟᱜ ᱵᱟᱹᱧ ᱤᱫᱤᱭᱟ, ᱚᱱᱟ ᱪᱚᱯᱟ ᱛᱮᱫ ᱜᱤᱧ ᱤᱫᱤᱭᱟ᱾ ᱵᱟᱹᱧ ᱵᱮᱸᱜᱮᱫ ᱫᱟᱲᱮᱭᱟᱜ ᱠᱟᱱᱟ ᱵᱮᱸᱜᱮᱫ ᱦᱚᱸ᱾ ᱵᱟᱲᱜᱮ ᱠᱚ ᱧᱮᱞ ᱯᱮ, ᱥᱤᱛᱩᱝ ᱠᱟᱜᱼᱟᱭ, ᱚᱱᱛᱮ ᱫᱚ ᱵᱟᱹᱧ ᱵᱮᱸᱜᱮᱫ ᱫᱟᱲᱮᱭᱟᱜ ᱠᱟᱱᱟ᱾ ᱱᱚᱜᱼᱚ ᱱᱚᱰᱮ ᱚᱱᱮ ᱱᱤᱡ ᱪᱟᱥ ᱟᱠᱟᱫᱼᱟ ᱠᱚ, ᱟᱨ ᱱᱤᱛᱚᱜ ᱫᱚ ᱵᱟᱹᱪᱩᱜ ᱟᱹᱱᱤᱡ, ᱟᱫᱷᱟ ᱟᱠᱟᱱᱟ, ᱟᱹᱠᱷᱨᱤᱧ ᱵᱟᱲᱟ ᱜᱚᱫ ᱠᱮᱜᱼᱟ ᱠᱚ᱾ ᱟᱨ ᱱᱮᱜ ᱱᱚᱰᱮ ᱩᱱᱠᱤᱱ ᱦᱟᱛᱚᱢ ᱛᱟᱹᱠᱤᱱ ᱠᱤᱱ ᱫᱩᱲᱩᱵ ᱟᱠᱟᱱᱟ, ᱩᱱᱠᱤᱱ ᱠᱤᱱ ᱪᱷᱩᱴᱟᱹᱣ ᱟᱠᱟᱱᱟ᱾ ᱪᱮᱫ ᱞᱮᱠᱟᱢ ᱪᱷᱟᱰᱟᱣᱮᱜᱼᱟ? ᱛᱤᱱᱟᱹᱜ ᱮᱢ ᱪᱷᱟᱰᱟᱣ ᱠᱮᱜᱼᱟ? ᱩᱱᱠᱤᱱ ᱠᱤᱱ ᱪᱷᱟᱰᱟᱣ ᱡᱟᱣᱨᱟᱭᱮᱜᱼᱟ᱾ ᱦᱟᱯᱮ ᱤᱧ ᱦᱚᱸ ᱠᱟᱹᱴᱤᱡ ᱤᱧ ᱜᱚᱲᱚ ᱧᱚᱜ ᱟᱹᱠᱤᱱ ᱜᱮ, ᱤᱱᱟᱹ ᱫᱚ ᱞᱟᱜᱮ ᱫᱷᱟᱨᱟ ᱦᱩᱭᱩᱜᱼᱟ᱾ ᱯᱮᱲᱟ ᱦᱤᱨᱤ᱾ ᱯᱮᱲᱟ ᱦᱤᱨᱤ? ᱚᱠᱟᱨᱮ? ᱚᱠᱟᱨᱮ ᱪᱟᱞᱟᱜ ᱠᱟᱱᱟ? ᱜᱟᱯᱟ ᱦᱤᱡᱩᱜᱼᱟ᱾ ᱱᱚᱜᱼᱚᱭ ᱵᱚᱭᱦᱟ, ᱱᱤᱛᱚᱜ ᱫᱚᱞᱤᱧ ᱩᱨ ᱦᱩᱭ ᱠᱮᱜᱼᱟ ᱱᱤᱜ ᱱᱤᱱᱟᱹᱜ᱾ ᱱᱤᱜ ᱱᱤᱱᱟᱹᱜ ᱜᱮ ᱫᱚᱨᱠᱟᱨ, ᱯᱮ ᱦᱚᱲ ᱦᱚᱲ ᱟᱞᱮ ᱥᱮ᱾ ᱱᱤᱜ ᱱᱤᱱᱟᱹᱜ ᱞᱤᱧ ᱩᱨ ᱠᱮᱜᱼᱟ, ᱯᱮ ᱦᱚᱲ ᱦᱚᱲ ᱫᱚ ᱟᱨᱟᱢ ᱥᱮ ᱠᱩᱲᱟᱹᱜ ᱟᱞᱮ᱾ ᱥᱚᱠᱛᱚ ᱡᱚᱢ ᱦᱚᱸ ᱮᱥᱤᱰ ᱧᱟᱧᱟᱢ ᱠᱟᱱᱟ ᱥᱮ, ᱠᱚᱲᱟᱢ ᱠᱚᱜᱮ ᱦᱟᱹᱥᱩᱣᱟ, ᱚᱱᱟ ᱠᱷᱟᱹᱛᱤᱨ ᱱᱤᱜ ᱱᱤᱱᱟᱹᱜ ᱜᱮ ᱠᱟᱯᱷᱤ᱾ ᱱᱚᱜᱼᱚᱭ ᱛᱤᱧ ᱵᱮᱜᱽ ᱨᱮ ᱥᱟᱢᱵᱟᱣ ᱠᱮᱜ ᱟᱹᱧ ᱟᱨ ᱱᱤᱛᱚᱜ ᱫᱚ ᱚᱰᱚᱠᱚᱜ ᱠᱟᱱᱟᱞᱤᱧ᱾ ᱱᱚᱜᱼᱚ ᱱᱚᱝᱠᱟ ᱠᱚ ᱚᱲᱟᱜ ᱟᱠᱟᱜᱼᱟ ᱵᱟᱝ? ᱦᱟᱯᱮ ᱥᱮ ᱧᱮᱞ ᱧᱚᱜ ᱞᱮᱜᱮ ᱠᱟᱠᱟ ᱛᱟᱠᱚ ᱚᱲᱟᱜ᱾ ᱚ, ᱱᱚᱰᱮ ᱯᱮ ᱛᱟᱥᱮ ᱟᱠᱟᱜᱼᱟ ᱚᱱᱮ? ᱚᱱᱮ ᱯᱟᱹᱣᱨᱟᱹ ᱚᱱᱟ ᱪᱚᱯᱟ ᱛᱮᱫ ᱠᱚ ᱛᱟᱥᱮ ᱟᱠᱟᱜᱼᱟ᱾ ᱪᱟᱠᱷᱱᱟᱭᱟᱠᱚ ᱱᱟᱦᱟᱜ ᱚᱱᱟ ᱫᱚ ᱦᱟᱺᱰᱤ ᱥᱟᱞᱟᱜ᱾ ᱟᱨ ᱱᱚᱣᱟ ᱫᱚ ᱠᱟᱠᱟ ᱛᱟᱹᱠᱤᱱ ᱚᱲᱟᱜ ᱠᱟᱱᱟ, ᱵᱮᱱᱟᱣᱮᱫ ᱜᱮᱭᱟ ᱠᱚ᱾ ᱵᱟᱹᱞᱤ ᱠᱤᱱ ᱯᱷᱤᱞᱤᱝ ᱟᱠᱟᱫ ᱱᱩᱠᱤᱱ ᱫᱚ ᱟᱹᱰᱤ ᱪᱚᱨᱚᱠ᱾ ᱥᱤᱲᱤ ᱚᱲᱟᱜ ᱫᱚ ᱟᱹᱰᱤ ᱪᱚᱨᱚᱠ ᱠᱤᱱ ᱵᱮᱱᱟᱣ ᱟᱠᱟᱫ ᱱᱩᱠᱤᱱ ᱫᱚ᱾ ᱥᱤᱲᱤ, ᱪᱚᱥᱢᱟ ᱢᱟᱛᱤᱧ ᱧᱩᱨᱩᱜ ᱠᱟᱱ ᱫᱚ, ᱛᱤᱥᱤᱧ ᱪᱮᱧᱡᱽ ᱧᱚᱜ ᱛᱤᱧᱟ, ᱵᱟᱠᱷᱟᱱ ᱤᱧ ᱛᱚᱞ ᱠᱟᱜᱼᱟ᱾ ᱱᱤᱛᱚᱜ ᱫᱚ ᱥᱮᱱᱚᱜ ᱠᱟᱹᱱᱟᱹᱧ, ᱨᱩᱣᱟᱹᱲ ᱠᱟᱹᱱᱟᱹᱧ ᱟᱞᱮ ᱚᱲᱟᱜ ᱛᱮ᱾ ᱟᱨ ᱱᱚᱣᱟ ᱫᱚ ᱰᱷᱤᱯᱟᱹ ᱥᱟᱹᱭ ᱠᱟᱱᱟ᱾ ᱢᱟ, ᱰᱷᱤᱯᱟᱹ ᱥᱟᱹᱭ ᱨᱮᱢᱟᱧ ᱟᱠᱚᱴᱚᱜ ᱠᱟᱱ ᱫᱚ, ᱥᱟᱵ ᱴᱟᱨᱦᱟᱣ ᱜᱚᱫᱤᱧ ᱠᱟᱱᱟ ᱠᱚ᱾ ᱛᱟᱲᱟᱢ ᱟᱠᱟᱫ ᱟᱹᱧ᱾ ᱥᱚᱲᱚᱠ ᱧᱮᱞ ᱯᱮ, ᱥᱚᱲᱚᱠ, ᱤᱧᱟᱹᱜ ᱯᱟᱹᱪᱷᱞᱟᱹ ᱥᱮᱱ ᱨᱮ ᱥᱚᱲᱚᱠ ᱪᱮᱫ ᱞᱮᱠᱟ ᱧᱮᱞᱚᱜ ᱠᱟᱱᱟ᱾ ᱟᱞᱮ ᱥᱮᱱ ᱫᱚ ᱢᱟᱹᱴᱭᱟᱹᱲ ᱜᱮᱭᱟ ᱥᱮ, ᱟᱨ ᱱᱤᱛᱚᱜ ᱥᱤᱛᱩᱝ ᱚᱠᱛᱚ ᱨᱮᱫᱚ ᱱᱟᱦᱟᱜ ᱴᱨᱟᱠᱴᱚᱨ ᱠᱚ ᱦᱟᱱᱟ ᱱᱟᱣᱟ ᱜᱟᱹᱰᱤ ᱦᱤᱡᱩᱜ ᱥᱮᱱᱚᱜᱼᱟ ᱥᱮ, ᱯᱩᱨᱟᱹ ᱫᱷᱩᱲᱤ ᱱᱟᱦᱟᱜ ᱵᱮᱥ ᱞᱮᱠᱟ ᱯᱚᱱᱰᱥ ᱯᱟᱣᱰᱟᱨ ᱞᱮᱠᱟ ᱚᱴᱟᱝᱚᱜᱼᱟ᱾ ᱦᱤᱰᱟᱹ! ᱚᱠᱟ ᱥᱮᱱ? ᱚᱲᱟᱜ ᱥᱮᱱ? ᱦᱟᱹᱱᱠᱩ ᱢᱟᱠᱚ ᱵᱚᱞᱚ ᱩᱛᱟᱹᱨᱮᱱ ᱫᱚ᱾ ᱟᱯᱮ ᱨᱮᱱ ᱫᱚᱠᱚ ᱵᱟᱝ ᱠᱟᱱᱟ, ᱵᱮᱵᱷᱟᱨ ᱵᱟᱲᱟᱭ ᱠᱟᱱᱟ ᱠᱚ᱾ ᱵᱚᱭᱦᱟ, ᱱᱚᱰᱮ ᱵᱟᱹᱦᱩ ᱛᱟᱹᱠᱤᱱ ᱵᱟᱹᱱᱩᱜ ᱠᱤᱱᱟ ᱟᱨ ᱤᱧ ᱢᱟᱨᱟᱝ ᱟᱭᱳ ᱫᱚ ᱤᱧᱮ ᱵᱷᱮᱡᱟ ᱠᱟᱹᱫᱤᱧᱟ, ᱢᱤᱛᱟᱹᱧ ᱠᱟᱱᱟ ᱩᱱᱠᱩ ᱢᱮᱨᱚᱢ ᱞᱟᱜᱟ ᱚᱰᱚᱠ ᱠᱟᱠᱚ ᱢᱮ, ᱟᱫᱚᱧ ᱞᱟᱜᱟ ᱚᱰᱚᱠ ᱠᱟᱠᱚ ᱠᱟᱱᱟ, ᱦᱩᱲᱩ ᱠᱚ ᱡᱚᱢ ᱛᱟᱭᱟ ᱥᱮ, ᱚᱱᱟ ᱠᱷᱟᱹᱛᱤᱨ᱾ ᱦᱮᱰᱟ, ᱪᱚᱞᱚ, ᱚᱠᱟ ᱨᱮᱱ ᱢᱮᱨᱚᱢ ᱦᱮᱡ ᱟᱠᱟᱱᱟ ᱠᱚ ᱱᱚᱰᱮ? ᱳᱭ, ᱪᱚᱞᱚ, ᱱᱩᱜᱼᱩ ᱱᱩᱭ ᱧᱮᱞᱮ ᱯᱮ ᱪᱮᱫ ᱞᱮᱠᱟ ᱪᱷᱩᱴᱟᱹᱣ ᱟᱠᱟᱱ ᱜᱮᱭᱟ᱾ ᱪᱚᱞᱚ, ᱪᱚᱞ᱾ ᱢᱟᱨᱟᱝ ᱟᱭᱳ ᱱᱩᱭ ᱫᱚ, ᱚᱦᱚ, ᱚᱱᱟᱛᱮ ᱵᱟᱭ ᱫᱟᱹᱲᱮᱜᱼᱟ᱾ ᱤᱱᱤ ᱤᱧ ᱢᱟᱨᱟᱝ ᱟᱭᱳ ᱮᱢ ᱫᱤᱯᱤᱞ ᱠᱮᱜᱼᱟ ᱦᱩᱲᱩ᱾ ᱯᱩᱲᱤᱭᱟᱹ᱾ ᱯᱩᱲᱤᱭᱟᱹ ᱠᱷᱚᱡᱟᱜ, ᱤᱭᱟᱹ, ᱛᱟᱥᱮᱢ ᱤᱫᱤ ᱞᱮᱫ ᱛᱟᱦᱮᱸᱫ? ᱛᱟᱥᱮᱧ ᱤᱫᱤ ᱞᱮᱫ ᱛᱟᱦᱮᱸ ᱫᱚ᱾ ᱚ ᱦᱚᱸ᱾ ᱟᱨ ᱢᱟᱨᱟᱝᱵᱟ ᱫᱚ? ᱢᱟᱨᱟᱝᱵᱟ ᱫᱚ ᱦᱟᱴ ᱵᱟᱡᱟᱨ᱾ ᱦᱟᱴ ᱵᱟᱡᱟᱨᱟ? ᱛᱮᱦᱮᱧ ᱫᱚ ᱥᱩᱠᱨᱤ ᱡᱤᱞ ᱱᱟᱦᱟᱜ ᱟᱹᱜᱩ ᱦᱩᱭᱩᱜᱼᱟ ᱛᱚᱵᱮ᱾ ᱦᱳᱭ, ᱦᱳᱭ, ᱦᱳᱭ᱾ ᱠᱟᱹᱢᱤ ᱠᱟᱹᱢᱤ ᱛᱮᱵᱚᱱ ᱞᱟᱸᱜᱟ ᱪᱟᱵᱟ ᱟᱠᱟᱱ ᱫᱚ᱾ ᱟᱫᱚ ᱪᱮᱫ ᱞᱮᱠᱟ ᱯᱟᱲᱳᱭ ᱫᱚ ᱦᱩᱭᱱᱟ ᱦᱟᱱᱮ ᱞᱟᱰᱮᱭᱟ ᱞᱟᱰᱮᱭᱟ ᱫᱚ? ᱞᱟᱰᱮᱭᱟ ᱞᱟᱰᱮᱭᱟ ᱚᱰᱚᱠ ᱠᱮᱫ ᱫᱚᱠᱚ᱾ ᱚ ᱦᱚᱸ, ᱚᱱᱟᱛᱮ ᱟᱫᱚ ᱚᱱᱮ ᱴᱮᱸᱜᱷᱟᱱ ᱟᱠᱟᱫ ᱯᱮ ᱵᱟᱝ? ᱚ ᱦᱚᱸ, ᱢᱟ ᱛᱚᱵᱮ ᱢᱟᱨᱟᱝ, ᱪᱟᱞᱟᱜ ᱠᱟᱹᱱᱟᱹᱧ᱾